ᱯᱮ ᱧᱮᱞᱮᱫ ᱠᱤᱱᱟ ᱛᱟᱵᱚᱱ, ᱟᱨ ᱨᱤᱝ ᱠᱤᱱ ᱟᱹᱜᱩᱭᱮᱫᱼᱟ, ᱟᱨ ᱩᱱᱤ ᱱᱟᱦᱟᱜ ᱢᱤᱫᱴᱟᱝ ᱚᱸᱰᱮ ᱥᱩᱛᱟᱹᱢ ᱞᱮ ᱟᱬᱜᱚ ᱟᱠᱟᱫᱼᱟ, ᱟᱨ ᱥᱩᱛᱟᱹᱢ ᱨᱮ ᱡᱚᱛᱚ ᱛᱚᱞ ᱠᱟᱛᱮᱫ ᱱᱟᱦᱟᱜ ᱵᱟᱵᱮᱨ ᱨᱮ, ᱟᱨ ᱡᱚᱛᱚ ᱦᱟᱸᱜ ᱞᱮ ᱚᱨ ᱨᱟᱠᱟᱵᱟ ᱞᱟᱹᱜᱤᱫ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ, ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭ ᱤᱧ ᱵᱷᱟᱹᱜᱤ ᱨᱮᱯᱮ ᱛᱟᱦᱮᱱᱟ, ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱱᱚᱜᱼᱚᱭ ᱟᱹᱰᱤ ᱫᱤᱱ ᱯᱚᱨᱮ ᱱᱟᱦᱟᱜ ᱛᱮᱦᱮᱧ ᱟᱨᱦᱚᱸ ᱱᱚᱜᱼᱚᱭ ᱵᱞᱚᱜ ᱛᱤᱧ ᱦᱤᱡᱩᱜ ᱠᱟᱱᱟ ᱱᱟᱦᱟᱜ᱾ ᱟᱨ ᱟᱹᱰᱤ ᱡᱳᱨ ᱠᱟᱹᱢᱤ ᱠᱚ ᱛᱟᱦᱮᱸ ᱠᱟᱱᱟ ᱵᱟᱹᱫᱽ ᱨᱮ, ᱦᱩᱲᱩ ᱤᱨᱚᱜ ᱠᱚ, ᱟᱨ ᱚᱱᱟ ᱠᱚᱦᱚᱸ ᱟᱯᱮ ᱠᱚ ᱴᱷᱮᱱ ᱵᱟᱹᱧ ᱥᱮᱭᱟᱨ ᱫᱟᱲᱮ ᱟᱠᱟᱫᱼᱟ, ᱪᱮᱠᱟᱛᱮ ᱠᱟᱹᱢᱤ ᱨᱮᱜᱮ ᱞᱩᱴᱩ-ᱯᱩᱸᱰᱩ ᱪᱷᱩᱴᱟᱹᱣ ᱦᱩᱭ ᱞᱮᱱ ᱛᱟᱦᱮᱸᱫ᱾ ᱟᱫᱚ ᱱᱤᱛᱚᱜ ᱫᱚ ᱠᱤᱪᱷᱤ ᱦᱟᱞᱠᱟ ᱧᱚᱜ ᱦᱩᱭ ᱟᱠᱟᱱᱟ᱾ ᱚᱱᱟ ᱠᱟᱹᱢᱤ ᱵᱷᱤᱛᱟᱹᱨ ᱨᱮ ᱤᱧ ᱱᱤᱛᱚᱜ ᱟᱨᱦᱚᱸ ᱵᱞᱚᱜ ᱵᱷᱤᱰᱤᱭᱳ ᱵᱮᱱᱟᱣ ᱞᱟᱹᱜᱤᱫ ᱤᱧ ᱪᱮᱥᱴᱟᱭᱮᱫᱼᱟ᱾ ᱟᱨ ᱛᱮᱦᱮᱧᱟᱜ ᱫᱤᱱ ᱨᱮ ᱟᱯᱮ ᱠᱚ ᱞᱟᱹᱜᱤᱫ ᱛᱮ ᱤᱧ ᱪᱮᱫ ᱠᱚᱧ ᱪᱮᱠᱟᱭᱮᱫᱼᱟ, ᱱᱤᱦᱟᱹᱛᱤ ᱱᱚᱣᱟ ᱵᱷᱤᱰᱤᱭᱳ ᱢᱟᱫᱽᱫᱷᱚᱢ ᱛᱤᱧ ᱥᱮᱭᱟᱨᱮᱫᱼᱟ ᱱᱟᱦᱟᱜ ᱛᱟᱵᱚᱱ᱾ ᱟᱨ ᱱᱚᱜᱼᱚᱭ ᱱᱟᱦᱟᱜ ᱤᱧ ᱢᱟ ᱱᱤᱛᱚᱜ ᱢᱟ ᱧᱮᱞ ᱫᱟᱲᱮᱧ ᱠᱟᱱᱟ ᱯᱮ, ᱱᱚᱜᱼᱚᱭ ᱟᱞᱮ ᱟᱹᱛᱩ ᱠᱩᱞᱦᱤ ᱨᱮ ᱢᱤᱱᱟᱹᱧᱟ, ᱟᱨ ᱩᱱᱤ ᱱᱟᱦᱟᱜ ᱡᱚᱴᱟᱣ ᱠᱚᱲᱟ ᱦᱚᱸ ᱛᱟᱭᱚᱢ ᱨᱮ ᱢᱮᱱᱟᱭᱟ᱾ ᱟᱨ ᱱᱤᱛᱚᱜ ᱫᱚ ᱱᱟᱦᱟᱜ ᱟᱞᱮ ᱥᱮᱫ ᱠᱟᱹᱴᱤᱡ ᱥᱤᱛᱩᱝ ᱵᱟᱡᱟᱣ ᱧᱚᱜ ᱟᱠᱟᱱᱟ, ᱡᱮᱨᱮᱲ ᱧᱚᱜ ᱜᱮᱭᱟ, ᱟᱨ ᱨᱟᱵᱟᱝ ᱠᱚᱫᱚ ᱱᱟᱦᱟᱜ ᱠᱷᱩᱵ ᱡᱳᱨ ᱜᱮ ᱨᱟᱵᱟᱝ ᱠᱟᱱᱟ᱾ ᱟᱨ ᱱᱚᱜᱼᱚᱭ ᱱᱟᱦᱟᱜ ᱫᱚᱛᱚ ᱠᱚᱦᱚᱸ ᱯᱮ ᱧᱮᱞᱮᱫ ᱜᱮᱭᱟ ᱦᱚᱨᱚᱜ ᱟᱠᱟᱫᱟᱹᱧ ᱛᱟᱵᱚᱱ, ᱟᱨ ᱱᱩᱭ ᱱᱟᱦᱟᱜ ᱩᱱᱤ ᱦᱚᱸ ᱚᱱᱠᱟ ᱜᱮ ᱱᱟᱦᱟᱜ ᱢᱮᱱᱟᱭᱟ ᱦᱚᱨᱚᱜ ᱠᱟᱛᱮᱫ ᱜᱮ, ᱜᱚᱨᱚᱢ ᱫᱚᱛᱚ ᱦᱚᱨᱚᱜ ᱠᱟᱛᱮᱫ ᱜᱮ᱾ ᱟᱨ ᱟᱯᱮ ᱥᱮᱫ ᱠᱚ ᱪᱮᱫ ᱞᱮᱠᱟ ᱨᱟᱵᱟᱝ ᱠᱟᱱᱟ, ᱱᱤᱦᱟᱹᱛᱤ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱱᱚᱜᱼᱚᱭ ᱱᱟᱦᱟᱜ ᱧᱮᱞᱮᱫ ᱜᱮᱭᱟ ᱯᱮ, ᱛᱮᱦᱮᱧᱟᱜ ᱠᱚᱱᱴᱮᱱᱴ ᱢᱟ ᱱᱟᱦᱟᱜ ᱱᱚᱜᱼᱚ ᱱᱚᱛᱮ ᱠᱷᱚᱱ ᱜᱮ ᱱᱟᱦᱟᱜ ᱮᱦᱚᱵ ᱦᱩᱭᱩᱜ ᱠᱟᱱᱟ᱾ ᱟᱨ ᱮᱱᱨᱮᱦᱚᱸ ᱱᱟᱦᱟᱜ ᱵᱚᱱ ᱧᱮᱞᱟ ᱢᱟᱲᱟᱝ ᱥᱮᱫ ᱱᱟᱦᱟᱜ ᱛᱮᱦᱮᱧᱟᱜ ᱫᱤᱱ ᱨᱮ ᱪᱮᱫ ᱠᱚᱧ ᱪᱤᱠᱟᱹᱭᱮᱫᱼᱟ᱾ ᱟᱨ ᱤᱧ ᱫᱚ ᱱᱟᱦᱟᱜ ᱤᱧᱟᱹᱜ ᱦᱮᱭᱟᱨ ᱥᱴᱟᱭᱤᱞ ᱫᱚ ᱱᱟᱦᱟᱜ ᱱᱚᱜᱼᱚ ᱱᱚᱝᱠᱟ ᱛᱟᱵᱚᱱ ᱦᱩᱭ ᱟᱠᱟᱱᱟ᱾ ᱟᱨ ᱜᱟᱛᱮ ᱠᱚ, ᱱᱤᱛᱚᱜ ᱫᱚ ᱱᱟᱦᱟᱜ ᱟᱵᱚ ᱰᱤᱭᱩᱴᱤ ᱥᱮᱫ ᱚᱰᱚᱠ ᱦᱩᱭᱮᱱᱟ ᱱᱟᱦᱟᱜ, ᱟᱨ ᱥᱮᱱᱚᱜ ᱠᱟᱱᱟ ᱵᱚᱱ᱾ ᱛᱮᱦᱮᱧ ᱪᱮᱫ ᱠᱚᱵᱚᱱ ᱰᱤᱭᱩᱴᱤᱭᱟ ᱱᱟᱦᱟᱜ, ᱱᱤᱦᱟᱹᱛᱤ ᱵᱷᱟᱵᱚ ᱨᱮ ᱡᱚᱛᱚ ᱟᱯᱮ ᱠᱚᱧ ᱵᱟᱲᱟᱭ ᱦᱚᱪᱚ ᱯᱮᱭᱟ ᱱᱟᱦᱟᱜ ᱛᱟᱵᱚᱱ᱾ ᱟᱨ ᱱᱩᱠᱤᱱ ᱛᱟᱵᱚᱱ ᱵᱟᱨ ᱦᱚᱲ ᱢᱤᱫᱴᱟᱝ ᱥᱟᱭᱠᱮᱞ ᱛᱮ ᱛᱮᱦᱮᱧ ᱫᱚᱠᱤᱱ ᱦᱤᱡᱩᱜ ᱠᱟᱱᱟ, ᱢᱤᱫᱴᱟᱝ ᱯᱚᱧᱪᱚᱨ ᱟᱠᱟᱱᱟ ᱛᱟᱞᱮ ᱥᱟᱭᱠᱮᱞ, ᱟᱨ ᱵᱟᱞᱮ ᱡᱩᱛᱨᱟᱹᱣ ᱫᱟᱲᱮ ᱟᱠᱟᱫᱟ᱾ ᱜᱟᱯᱟ ᱱᱟᱦᱟᱜ ᱡᱩᱛᱨᱟᱹᱣ ᱠᱟᱛᱮ ᱚᱱᱟ ᱦᱚᱸᱞᱮ ᱟᱹᱜᱩᱭᱟ᱾ ᱟᱨ ᱱᱤᱛᱚᱝ ᱫᱚ ᱱᱟᱦᱟᱜ ᱟᱞᱮ ᱛᱟᱵᱚᱱ ᱱᱚᱜᱼᱚᱭ ᱨᱟᱥᱛᱟ ᱨᱮᱜᱮ ᱢᱮᱱᱟᱜ ᱞᱮᱭᱟ᱾ ᱟᱫᱚ ᱛᱮᱦᱮᱧ ᱫᱚ ᱱᱟᱦᱟᱜ ᱦᱤᱡᱩᱜ ᱦᱤᱡᱩᱜ ᱛᱮᱜᱮ ᱵᱤᱞᱚᱢ ᱦᱩᱭ ᱜᱚᱫ ᱟᱠᱟᱱᱟ, ᱟᱨ 9ᱴᱟ ᱫᱚ ᱵᱟᱡᱟᱣ ᱪᱟᱵᱟ ᱟᱠᱟᱱᱟ᱾ ᱟᱨ ᱮᱱᱨᱮᱦᱚᱸ ᱟᱰᱡᱟᱥᱴ ᱟᱵᱚᱱ ᱱᱟᱦᱟᱜ, ᱚᱱᱟ ᱚᱱᱩᱥᱟᱨ ᱜᱮ ᱱᱟᱦᱟᱜ ᱠᱟᱹᱢᱤᱭᱟᱵᱚᱱ᱾ ᱟᱫᱚ ᱧᱮᱞᱟᱵᱚᱱ ᱥᱮᱴᱮᱨ ᱠᱟᱛᱮᱫ ᱥᱟᱭᱤᱰ ᱨᱮ ᱱᱟᱦᱟᱜ ᱪᱮᱫ ᱠᱚ ᱛᱮᱦᱮᱧ ᱠᱟᱹᱢᱤ ᱦᱩᱭᱩᱜ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱟᱞᱮ ᱨᱚᱰ ᱥᱚᱡᱷᱮ ᱠᱟᱹᱢᱤ ᱦᱚᱨᱟ ᱱᱟᱦᱟᱜ ᱞᱮ ᱮᱛᱚᱦᱚᱵ ᱟᱠᱟᱫᱼᱟ᱾ ᱟᱨ ᱱᱚᱜᱼᱚᱭ ᱱᱟᱦᱟᱜ ᱯᱮ ᱧᱮᱞᱮᱫ ᱛᱟᱵᱚᱱ, ᱱᱚᱣᱟ ᱫᱚ ᱵᱤᱢ ᱨᱚᱰ ᱱᱟᱦᱟᱜ ᱞᱮ ᱥᱚᱡᱷᱮᱭᱮᱫᱼᱟ᱾ ᱟᱨ ᱱᱚᱰᱮ ᱱᱟᱦᱟᱜ ᱞᱮ ᱨᱟᱠᱟᱵᱟ ᱥᱚᱡᱷᱮ ᱦᱩᱭ ᱠᱟᱛᱮ ᱱᱟᱦᱟᱜ᱾ ᱛᱚ ᱧᱮᱞᱟᱵᱚᱱ ᱢᱟᱲᱟᱝ ᱥᱮᱫ ᱱᱟᱦᱟᱜ ᱠᱚᱱᱴᱤᱱᱤᱭᱩᱭᱟᱵᱚᱱ᱾ ᱟᱨᱦᱚᱸ ᱢᱮᱱᱟᱜ ᱜᱮᱭᱟ ᱟᱹᱰᱤᱜᱟᱱ ᱨᱚᱰ ᱥᱚᱡᱷᱮ ᱨᱮᱭᱟᱜ᱾ ᱟᱨ ᱡᱟᱦᱟᱸᱭ ᱠᱚ ᱨᱚᱰ ᱛᱟᱵᱚᱱ ᱥᱚᱡᱷᱮᱭᱟᱯᱮ ᱮᱱᱠᱷᱟᱱ ᱱᱚᱝᱠᱟ ᱜᱮ ᱥᱚᱡᱷᱮ ᱯᱮ, ᱟᱨ ᱥᱮᱯᱴᱤ ᱠᱟᱛᱮᱫ᱾ ᱱᱚᱣᱟ ᱦᱚᱸ ᱴᱟᱴᱠᱟ ᱟᱹᱪᱩᱨᱚᱜᱼᱟ᱾ ᱛᱚ ᱚᱱᱟ ᱵᱷᱩᱞ ᱠᱚ ᱟᱞᱚᱯᱮ ᱠᱟᱹᱢᱤᱭᱟ ᱛᱟᱵᱚᱱ, ᱱᱚᱝᱠᱟ ᱟᱨᱟᱢ ᱥᱮ ᱥᱚᱡᱷᱮ ᱯᱮ ᱛᱟᱵᱚᱱ᱾ ᱟᱨ ᱱᱤᱛᱚᱜ ᱫᱚ ᱱᱟᱦᱟᱜ ᱜᱟᱛᱮ ᱠᱚ ᱛᱟᱵᱚᱱ ᱱᱚᱜᱼᱚᱭ ᱡᱷᱚᱛᱚ ᱥᱚᱴᱨᱤᱝ ᱠᱚ ᱦᱩᱭ ᱪᱟᱵᱟ ᱠᱟᱛᱮᱫ, ᱟᱫᱚ ᱱᱤᱛᱚᱜ ᱫᱚ ᱱᱟᱦᱟᱜ ᱱᱚᱣᱟ ᱣᱟᱞ ᱵᱤᱢ ᱨᱮᱭᱟᱜ, ᱣᱟᱞ ᱵᱤᱢ ᱱᱟᱦᱟᱜ ᱨᱤᱝ ᱛᱚᱞᱚᱜ ᱞᱟᱹᱜᱤᱫ᱾ ᱟᱨ ᱱᱚᱜᱼᱚᱭ ᱱᱟᱦᱟᱜ ᱯᱨᱚᱥᱛᱩᱛ ᱦᱩᱭ ᱟᱠᱟᱱᱟ ᱱᱟᱦᱟᱜ ᱟᱨ ᱥᱟᱯᱲᱟᱣ ᱟᱠᱟᱱᱟ᱾ ᱟᱨ ᱨᱤᱝ ᱚᱠᱟ ᱞᱮᱠᱟ ᱱᱟᱦᱟᱜ ᱞᱮ ᱨᱟᱠᱟᱵᱮᱜᱼᱟ, ᱚᱱᱟ ᱦᱚᱸ ᱱᱟᱦᱟᱜ ᱧᱮᱞ ᱦᱚᱪᱚ ᱯᱮᱭᱟ ᱱᱟᱦᱟᱜ ᱛᱟᱵᱚᱱ᱾ ᱟᱨ ᱱᱤᱛᱚᱜ ᱤᱧ ᱫᱚ ᱱᱟᱦᱟᱜ ᱛᱟᱵᱚᱱ ᱪᱮᱛᱟᱱ ᱨᱮ ᱩᱛᱟᱹᱨ ᱢᱤᱱᱟᱹᱧᱟ ᱯᱩᱨᱟᱹ᱾ ᱟᱨ ᱧᱮᱞᱟᱵᱚᱱ ᱚᱠᱟ ᱞᱮᱠᱟ ᱱᱟᱦᱟᱜ ᱨᱤᱝ ᱱᱟᱦᱟᱜ ᱞᱮ ᱨᱟᱠᱟᱵᱮᱜᱼᱟ᱾ ᱯᱮ ᱧᱮᱞᱮᱫ ᱠᱤᱱᱟ ᱛᱟᱵᱚᱱ, ᱟᱨ ᱨᱤᱝ ᱠᱤᱱ ᱟᱹᱜᱩᱭᱮᱜᱼᱟ᱾ ᱟᱨ ᱩᱱᱤ ᱱᱟᱦᱟᱜ ᱢᱤᱫᱴᱟᱝ ᱚᱸᱰᱮ ᱥᱩᱛᱟᱹᱢ ᱞᱮ ᱟᱬᱜᱚ ᱟᱠᱟᱜᱼᱟ᱾ ᱟᱨ ᱥᱩᱛᱟᱹᱢ ᱨᱮ ᱡᱚᱛᱚ ᱛᱚᱞ ᱠᱟᱛᱮᱫ ᱱᱟᱦᱟᱜ ᱵᱟᱵᱮᱨ ᱨᱮ, ᱟᱨ ᱡᱚᱛᱚ ᱦᱟᱸᱜ ᱞᱮ ᱚᱨ ᱨᱟᱠᱟᱵᱟ ᱞᱟᱹᱜᱤᱫ᱾ ᱟᱨ ᱧᱮᱞᱟᱵᱚᱱ ᱦᱟᱸᱜ ᱱᱚᱰᱮ ᱛᱚᱞ ᱵᱟᱲᱟ ᱠᱟᱛᱮᱫ ᱛᱮᱦᱮᱧ ᱛᱤᱱᱟᱹᱜ ᱠᱟᱹᱢᱤ ᱥᱮᱱᱚᱜ ᱠᱟᱱᱟ ᱱᱟᱦᱟᱜ᱾ ᱢᱩᱪᱟᱹᱫ ᱨᱮᱭᱟᱜ ᱦᱟᱸᱜ ᱟᱨᱦᱚᱸ ᱡᱚᱛᱚ ᱱᱟᱦᱟᱜ ᱤᱧ ᱧᱮᱞ ᱦᱚᱪᱚ ᱵᱚᱱᱟ ᱛᱤᱱᱟᱹᱜ ᱠᱚᱢᱯᱞᱤᱴ ᱟᱠᱟᱱᱟ, ᱛᱤᱱᱟᱹᱜ ᱵᱟᱝᱟ ᱱᱟᱦᱟᱜ᱾ ᱟᱨ ᱱᱚᱜᱼᱚᱭ ᱱᱟᱦᱟᱜ ᱱᱚᱜᱼᱚ ᱱᱚᱝᱠᱟ ᱛᱟᱵᱚᱱ ᱟᱹᱛᱩ ᱠᱚᱢᱟ ᱱᱚᱜᱼᱚᱭ ᱯᱮ ᱧᱮᱞᱮᱫ ᱜᱮᱭᱟ ᱱᱟᱦᱟᱜ᱾ ᱱᱚᱜᱼᱚ ᱱᱚᱰᱮ ᱜᱮ ᱱᱟᱦᱟᱜ ᱠᱟᱹᱢᱤ ᱫᱚ ᱱᱟᱦᱟᱜ ᱞᱮ ᱦᱤᱡᱩᱜ ᱠᱟᱱᱟ᱾ ᱟᱨ ᱯᱷᱟᱭᱱᱟᱞᱤ ᱠᱟᱹᱢᱤ ᱱᱟᱦᱟᱜ ᱞᱮ ᱪᱟᱵᱟ ᱦᱩᱭ ᱠᱮᱜᱼᱟ ᱱᱟᱦᱟᱜ ᱛᱟᱵᱚᱱ, ᱧᱮᱞᱮᱫᱼᱟ ᱯᱮ ᱱᱟᱦᱟᱜ ᱱᱚᱜᱼᱚᱭ᱾ ᱱᱤᱛᱚᱜ ᱫᱚ ᱱᱟᱦᱟᱜ ᱜᱟᱛᱮ ᱠᱚ ᱛᱟᱵᱚᱱ, ᱟᱨ ᱨᱤᱝ ᱛᱚᱞ ᱫᱚ ᱮᱛᱚᱦᱚᱵ ᱟᱠᱟᱱᱟ᱾ ᱟᱨ ᱱᱚᱜᱼᱚᱭ ᱱᱟᱦᱟᱜ ᱧᱮᱞᱮᱫᱼᱟ ᱯᱮ ᱱᱩᱠᱤᱱ ᱠᱚᱲᱟ ᱱᱟᱦᱟᱜ ᱱᱤᱛᱚᱜ ᱱᱚᱰᱮ ᱠᱤᱱ ᱛᱚᱞ ᱮᱦᱚᱵᱮᱜᱼᱟ ᱛᱟᱵᱚᱱ ᱱᱟᱦᱟᱜ, ᱟᱵᱚᱨᱮᱱ ᱠᱟᱹᱢᱤ ᱠᱚᱲᱟ ᱱᱟᱦᱟᱜ ᱛᱟᱵᱚᱱ᱾ ᱧᱮᱞᱮᱫᱼᱟ ᱯᱮ ᱱᱟᱦᱟᱜ ᱱᱚᱜᱼᱚ ᱱᱚᱝᱠᱟ ᱯᱩᱭᱞᱩ ᱫᱚ ᱱᱟᱦᱟᱜ ᱵᱟᱨᱭᱟ ᱵᱤᱢ ᱨᱚᱰ ᱜᱮ ᱱᱟᱦᱟᱜ ᱞᱮ ᱥᱟᱢᱵᱟᱣ ᱟᱠᱟᱜᱼᱟ᱾ ᱟᱨ ᱵᱟᱨᱭᱟ ᱵᱤᱢ ᱨᱚᱰ ᱨᱮᱜᱮ ᱱᱟᱦᱟᱜ ᱡᱟᱹᱞᱤ ᱫᱚ ᱛᱚᱞ ᱱᱟᱦᱟᱜ ᱞᱮ ᱮᱦᱚᱵ ᱟᱠᱟᱜᱼᱟ᱾ ᱟᱨ ᱧᱮᱞᱟᱵᱚᱱ ᱱᱟᱦᱟᱜ ᱱᱚᱣᱟ ᱛᱚᱞ ᱦᱩᱭ ᱟᱞᱮ ᱪᱮᱛᱟᱱᱟᱜ ᱢᱟᱲᱟᱝ ᱱᱟᱦᱟᱜ, ᱟᱨ ᱚᱱᱟ ᱯᱚᱨᱮ ᱟᱨ ᱵᱟᱨᱭᱟ ᱨᱚᱰ ᱥᱟᱢᱵᱟᱣ ᱠᱟᱛᱮᱫ ᱱᱟᱦᱟᱜ ᱞᱮ ᱛᱚᱞᱟ ᱱᱟᱦᱟᱜ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱛᱮ ᱨᱮᱜᱮᱧ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱠᱚ ᱧᱮᱞ ᱠᱟᱛᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱦᱚᱵᱚᱨ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱠᱟᱜᱼᱟ, ᱮᱱᱠᱷᱟᱱ ᱢᱤᱫᱴᱮᱡ ᱞᱟᱭᱤᱠ ᱯᱮ ᱛᱟᱵᱚᱱ, ᱟᱨ ᱜᱟᱛᱮ ᱠᱚ ᱴᱷᱮᱱ ᱥᱮᱭᱟᱨ ᱯᱮ᱾ ᱟᱨ ᱡᱟᱦᱟᱸᱭ ᱜᱮ ᱛᱟᱵᱚᱱ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱜᱟᱛᱮ ᱠᱚ, ᱢᱟ ᱛᱚᱵᱮ ᱫᱚᱥᱟᱨ ᱵᱷᱤᱰᱤᱭᱳ ᱟᱹᱜᱩ ᱞᱟᱹᱜᱤᱫ ᱛᱟᱦᱮᱸᱭᱮᱱᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾